ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱟᱹᱰᱤ ᱟᱹᱰᱤ ᱥᱟᱹᱜᱩᱱ ᱥᱚᱨᱦᱟᱭ ᱯᱟᱨᱟᱵᱽ᱾ ᱛᱚ ᱛᱮᱦᱮᱧ ᱫᱚ ᱱᱟᱦᱟᱜ ᱦᱩᱭᱩᱜ ᱠᱟᱱᱟ 20 ᱛᱟᱹᱨᱤᱠᱷ ᱥᱳᱢᱵᱟᱨ, ᱟᱨ ᱟᱵᱚ ᱫᱚ ᱱᱟᱦᱟᱜ ᱛᱮᱦᱮᱧ ᱠᱷᱚᱱᱟᱜ ᱵᱚᱱ ᱥᱚᱨᱦᱟᱭᱚᱜ ᱠᱟᱱᱟ ᱯᱮ ᱫᱤᱱ, ᱛᱮᱦᱮᱧ, ᱜᱟᱯᱟ, ᱢᱮᱭᱟᱝ᱾ ᱛᱮᱦᱮᱧ ᱫᱚ ᱱᱟᱦᱟᱜ ᱵᱚᱱ ᱜᱚᱰ ᱵᱚᱱ ᱵᱚᱸᱜᱟᱭᱮᱜᱼᱟ, ᱟᱨ ᱜᱟᱯᱟ ᱫᱚ ᱫᱟᱠᱟᱭᱟᱵᱚᱱ, ᱢᱮᱭᱟᱝ ᱫᱚ ᱱᱟᱦᱟᱜ ᱵᱚᱱ ᱟᱲᱟᱜ ᱠᱚᱣᱟ᱾ ᱛᱚ ᱱᱚᱜᱼᱚᱭ ᱦᱳᱭ, ᱟᱵᱚ ᱫᱚ ᱱᱟᱦᱟᱜ ᱟᱢᱵᱟᱵᱟᱹᱥᱭᱟᱹ ᱨᱮᱜᱮ ᱵᱚᱱ ᱥᱚᱨᱦᱟᱭᱚᱜ ᱠᱟᱱᱟ᱾ ᱡᱟᱣ ᱠᱷᱚᱱᱟᱜ ᱟᱢᱵᱟᱵᱟᱹᱥᱭᱟᱹ ᱨᱮᱜᱮ ᱵᱚᱱ ᱥᱚᱨᱦᱟᱭ ᱦᱮᱡ ᱟᱠᱟᱱᱟ᱾ ᱛᱚ ᱱᱤᱭᱟᱹ ᱫᱷᱟᱣ ᱱᱟᱦᱟᱜ ᱟᱢᱵᱟᱵᱟᱹᱥᱭᱟᱹ ᱨᱮᱜᱮ ᱵᱚᱱ ᱥᱚᱨᱦᱟᱭᱚᱜ ᱠᱟᱱᱟ᱾ ᱟᱨ ᱚᱠᱚᱭ ᱠᱚᱫᱚ ᱢᱟᱲᱟᱝ ᱟᱢᱵᱟᱵᱟᱹᱥᱭᱟᱹ ᱨᱮ ᱛᱟᱦᱮᱱ ᱠᱚ ᱥᱚᱨᱦᱟᱭᱚᱜ ᱠᱟᱱᱟ, ᱟᱨ ᱱᱤᱭᱟᱹ ᱫᱷᱟᱣ ᱫᱚᱠᱚ ᱠᱩᱱᱟᱹᱢᱤ ᱥᱚᱨᱦᱟᱭ ᱟᱠᱟᱫᱼᱟ ᱠᱚ᱾ ᱟᱢᱵᱟᱵᱟᱹᱥᱭᱟᱹ ᱦᱚᱲ ᱦᱚᱸ ᱠᱩᱱᱟᱹᱢᱤ ᱨᱮᱠᱚ ᱥᱚᱨᱦᱟᱭᱚᱜ ᱠᱟᱱᱟ ᱱᱟᱦᱟᱜ, ᱟᱨ ᱟᱵᱚ ᱫᱚ ᱱᱚᱜᱼᱚᱭ ᱟᱢᱵᱟᱵᱟᱹᱥᱭᱟᱹ ᱨᱮᱜᱮ᱾ ᱟᱨ ᱥᱮᱛᱟᱜ ᱠᱷᱚᱱᱟᱜ ᱫᱚ ᱛᱟᱵᱚᱱ ᱵᱟᱝᱟ, ᱱᱚᱜᱼᱚᱭ ᱱᱤᱛᱚᱝ ᱫᱚ ᱵᱮᱲᱟ ᱟᱠᱟᱱ ᱜᱮᱭᱟ᱾ ᱟᱵᱚ ᱥᱟᱢᱱᱟ ᱨᱮ ᱚᱸᱰᱮ ᱛᱮᱦᱮᱧ ᱱᱟᱜ ᱵᱚᱸᱜᱟ ᱵᱩᱨᱩ ᱠᱚ ᱦᱩᱭᱩᱜᱼᱟ, ᱟᱫᱚ ᱚᱸᱰᱮ ᱜᱮ ᱥᱚᱠᱛᱚ ᱠᱚ ᱢᱟᱭᱤᱠ ᱟᱠᱟᱜᱼᱟ, ᱚᱸᱰᱮᱱᱟᱜ ᱜᱮ ᱱᱟᱥᱮ ᱨᱚᱲ ᱠᱚᱦᱚᱸ ᱟᱸᱡᱚᱢᱚᱜ ᱠᱟᱱᱟ᱾ ᱟᱫᱚ ᱚᱱᱟᱛᱮ ᱛᱟᱵᱚᱱ ᱮᱱᱟᱝ ᱥᱮᱛᱟᱜ ᱠᱷᱚᱱᱟᱜ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱟᱹᱧ᱾ ᱢᱟᱭᱤᱠ ᱥᱚᱠᱛᱚ ᱥᱟᱰᱮ ᱠᱟᱱᱟ ᱟᱨ ᱤᱧᱟᱹᱜ ᱨᱚᱲ ᱢᱟ ᱩᱱᱟᱹᱜ ᱢᱟ ᱵᱟᱝ ᱟᱸᱡᱚᱢᱚᱜᱼᱟ, ᱛᱚ ᱚᱱᱟ ᱤᱫᱤ ᱛᱮ ᱱᱟᱦᱟᱜ ᱛᱟᱵᱚᱱ ᱵᱟᱹᱧ ᱵᱮᱱᱟᱣ ᱫᱟᱲᱮᱭᱟᱜ ᱠᱟᱹᱧ᱾ ᱟᱫᱚ ᱵᱷᱟᱹᱵᱤᱭᱮᱫ ᱟᱹᱧ ᱛᱮᱦᱮᱧ ᱵᱞᱚᱜ ᱤᱧ ᱵᱮᱱᱟᱣ ᱫᱟᱲᱮᱭᱟᱜᱼᱟ ᱥᱮ ᱵᱟᱝ ᱜᱮ, ᱛᱚ ᱚᱱᱟ ᱠᱷᱟᱹᱛᱤᱨ ᱱᱤᱛᱚᱜ ᱱᱟᱦᱟᱜ ᱱᱟᱥᱮᱱᱟᱜ ᱠᱚ ᱪᱟᱹᱞᱩ ᱟᱠᱟᱫ ᱜᱮᱭᱟ ᱠᱚ, ᱛᱚ ᱥᱮᱨᱮᱧ ᱟᱹᱣᱨᱤ ᱠᱚ ᱥᱮᱨᱮᱧ ᱛᱟᱦᱮᱱᱟ, ᱱᱚᱜᱼᱚᱭ ᱤᱧ ᱵᱮᱱᱟᱣ ᱜᱚᱫ ᱟᱹᱧ ᱦᱚᱨᱚᱵᱚᱨᱚ᱾ ᱟᱨ ᱛᱟᱵᱚᱱ ᱱᱚᱜᱼᱚᱭ ᱱᱚᱝᱠᱟ ᱦᱚᱞᱟ ᱢᱟᱦᱫᱮᱨ ᱢᱟ ᱡᱟᱹᱯᱩᱫᱮᱫ ᱜᱮ ᱛᱟᱦᱮᱱ, ᱦᱳᱭ, ᱱᱚᱣᱟ ᱢᱟᱲᱟᱝ ᱠᱚᱢᱟ, ᱮᱱᱠᱷᱟᱱ ᱥᱚᱨᱦᱟᱭ ᱞᱟᱹᱜᱤᱫ ᱛᱮ ᱩᱱᱟᱹᱜ ᱥᱟᱡᱟᱣ ᱥᱟᱯᱲᱟᱣ ᱦᱚᱸ ᱵᱟᱵᱚᱱ ᱥᱟᱯᱲᱟᱣ ᱟᱠᱟᱱᱟ, ᱢᱟᱱᱮ ᱵᱷᱤᱛ ᱯᱤᱸᱰᱟᱹ ᱠᱚ ᱵᱟᱵᱚᱱ ᱥᱟᱯᱲᱟᱣ ᱟᱠᱟᱫᱼᱟ᱾ ᱛᱚ ᱚᱱᱠᱟ ᱛᱮᱜᱮ ᱱᱟᱦᱟᱜ ᱱᱤᱭᱟᱹ ᱫᱷᱟᱣ ᱫᱚ ᱥᱚᱨᱦᱟᱭ ᱦᱩᱭᱩᱜᱼᱟ᱾ ᱟᱨ ᱱᱚᱜᱼᱚᱭ ᱱᱚᱛᱮ ᱟᱭᱳ ᱱᱚᱣᱟ ᱠᱚᱨᱮ ᱡᱮᱨᱮᱲ ᱵᱟᱲᱟ ᱧᱚᱜ ᱟᱠᱟᱫᱼᱟᱭ ᱱᱟᱥᱮ ᱱᱟᱥᱮ, ᱥᱟᱛᱮ ᱫᱷᱟᱨᱮ ᱫᱷᱟᱨᱮ ᱛᱮ᱾ ᱱᱚᱛᱮ ᱮᱦᱚᱵᱮᱜᱼᱟ ᱠᱚ ᱨᱚᱲᱚ ᱨᱚᱲᱚ᱾ ᱟᱨ ᱱᱚᱰᱮ ᱦᱟᱥᱟ ᱱᱟᱦᱟᱜ ᱮ ᱞᱚᱦᱚᱫ ᱟᱠᱟᱫᱼᱟᱭ᱾ ᱛᱚ ᱱᱚᱣᱟ ᱠᱩᱞᱦᱤ ᱥᱮᱱᱮ ᱪᱷᱩᱴᱟᱹᱣ ᱟᱠᱟᱱᱟ ᱟᱭᱳ ᱫᱚ, ᱟᱨ ᱤᱧ ᱫᱚ ᱱᱟᱦᱟᱜ ᱛᱟᱵᱚᱱ ᱱᱚᱜᱼᱚᱭ ᱤᱧ ᱧᱟᱢ ᱡᱟᱨᱣᱟ ᱟᱠᱟᱫᱟᱹᱧ, ᱚᱠᱟ ᱠᱚᱨᱮ ᱱᱟᱦᱟᱜ ᱤᱧ ᱪᱷᱟᱛᱜᱚᱭ ᱵᱟᱲᱟ ᱧᱚᱜᱟ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱟᱨ ᱛᱤᱱᱟᱹᱜ ᱵᱚᱱ ᱫᱟᱲᱮᱭᱟᱜ ᱠᱟᱱᱟ ᱱᱟᱦᱟᱜ ᱞᱟᱛᱟᱨ ᱞᱟᱛᱟᱨ ᱠᱚᱛᱮ ᱯᱚᱛᱟᱣ ᱵᱟᱲᱟ ᱧᱚᱜ ᱠᱟᱜᱼᱟ, ᱟᱨ ᱵᱟᱫ ᱵᱟᱹᱠᱤ ᱫᱚ ᱵᱟᱥᱠᱮᱭᱟᱵᱚᱱ ᱦᱟᱱᱛᱮ᱾ ᱟᱨ ᱦᱟᱱᱛᱮ ᱢᱟ ᱱᱟᱦᱟᱜ ᱦᱩᱲᱩ ᱤᱨᱚᱜ ᱠᱚ, ᱛᱚ ᱱᱤᱝᱠᱟᱹ ᱜᱮ ᱱᱟᱦᱟᱜ ᱱᱤᱭᱟᱹ ᱫᱷᱟᱣ ᱫᱚᱵᱚᱱ ᱥᱚᱨᱦᱟᱭᱚᱜᱼᱟ᱾ ᱟᱨ ᱟᱭᱳ ᱠᱩᱞᱦᱤ ᱥᱮᱱ ᱨᱮ ᱢᱮᱱᱟᱭᱟ᱾ ᱵᱚᱱᱫ ᱦᱟᱛᱟᱲ ᱟᱠᱟᱜᱼᱟ ᱠᱚ, ᱚᱛ ᱛᱮ ᱪᱟᱹᱞᱩ ᱠᱮᱜᱼᱟ ᱠᱚ᱾ ᱱᱚᱛᱮ ᱨᱮ ᱟᱭᱳ ᱫᱚ ᱦᱟᱥᱟᱭ ᱞᱮᱵᱮᱫ ᱠᱮᱜᱼᱟᱭ, ᱚᱱᱟ ᱱᱟᱦᱟᱜ ᱠᱩᱞᱦᱤ ᱥᱮᱱᱮ ᱡᱮᱨᱮᱲ ᱞᱟᱹᱜᱤᱫ, ᱞᱟᱥᱨᱟ ᱞᱟᱹᱜᱤᱫ, ᱵᱟᱥᱮ? ᱦᱳᱭ᱾ ᱟᱫᱚ ᱥᱚᱠᱛᱚ ᱫᱟᱜ ᱰᱷᱮᱨᱤᱧ ᱫᱩᱞ ᱠᱮᱜᱼᱟ ᱪᱮ? ᱥᱟᱴᱠᱟ ᱱᱟᱦᱟᱜ ᱚᱱᱠᱟ ᱞᱟᱹᱴᱩ ᱫᱷᱟᱨᱟ ᱛᱮ᱾ ᱞᱮᱵᱮᱫ ᱠᱟᱢ᱾ ᱫᱩᱞᱠᱤ ᱦᱟᱥᱟ ᱞᱮᱠᱟ ᱞᱮᱴᱮ ᱯᱮᱴᱮ᱾ ᱮᱱᱟᱝ ᱤᱧ ᱞᱚᱦᱚᱫᱮᱫ ᱫᱚ, ᱮᱱᱠᱷᱟᱱ ᱦᱟᱥᱟ ᱦᱚᱸ ᱚᱫᱟ ᱜᱮᱭᱟ᱾ ᱟᱨ ᱫᱟᱜ ᱥᱚᱠᱛᱚ ᱰᱷᱮᱨᱤᱧ ᱫᱩᱞ ᱠᱟᱫᱟ, ᱚᱱᱮ ᱚᱱᱠᱟ ᱞᱮᱫᱮ ᱵᱮᱫᱮᱭᱮᱱᱟ᱾ ᱤᱱᱠᱟᱹ ᱛᱮᱜᱮ ᱱᱟᱦᱟᱜ ᱤᱧ ᱡᱮᱨᱮᱲᱟ, ᱞᱟᱥᱨᱟᱣᱟ᱾ ᱮᱱᱛᱮ ᱠᱩᱞᱦᱤ ᱥᱮᱱ ᱮᱦᱚᱵ ᱟᱠᱟᱫᱼᱟᱭ᱾ ᱛᱮᱦᱮᱧ ᱜᱮ ᱨᱚᱠᱟ ᱨᱚᱠᱟ᱾ ᱟᱨ ᱤᱧ ᱫᱚ ᱛᱚ ᱢᱟᱲᱟᱝ ᱠᱚᱢᱟ ᱵᱟᱞᱮ ᱡᱮᱨᱮᱲ ᱠᱟᱱᱟ᱾ ᱮᱱᱛᱮ ᱞᱟᱥᱨᱟ ᱵᱟᱲᱟ ᱠᱮᱜᱼᱟᱭ᱾ ᱟᱨ ᱤᱧ ᱫᱚ ᱱᱚᱰᱮ ᱞᱟᱥᱨᱟ ᱞᱮᱫ ᱛᱟᱦᱮᱱᱮ ᱠᱚᱢ ᱫᱷᱟᱨᱟ, ᱟᱫᱚ ᱱᱚᱜᱼᱚᱭ ᱜᱩᱨᱤᱡ ᱤᱧ ᱤᱫᱤᱭᱮᱜᱼᱟ᱾ ᱱᱚᱰᱮ ᱱᱟᱜ ᱤᱧ ᱜᱩᱨᱤᱡ ᱞᱟᱹᱜᱤᱫ ᱚᱱᱟ ᱞᱟᱥᱨᱟᱣᱟᱜ ᱨᱮ᱾ ᱥᱤᱧ ᱟᱠᱟᱫᱼᱟ᱾ ᱱᱚᱜᱼᱚᱭ ᱱᱚᱰᱮ ᱱᱟᱜ ᱤᱧ ᱱᱚᱜᱼᱚᱭ ᱜᱩᱨᱤᱡ ᱞᱟᱹᱜᱤᱫ ᱤᱧ ᱠᱚᱢ ᱫᱷᱟᱨᱟ᱾ ᱱᱚᱜᱼᱚᱭ ᱱᱚᱝᱠᱟ ᱞᱟᱛᱟᱨ ᱞᱟᱛᱟᱨ ᱛᱮ ᱞᱟᱥᱨᱟ ᱵᱟᱲᱟ ᱧᱚᱜ ᱠᱮᱜᱼᱟᱹᱧ, ᱜᱩᱨᱤᱡ ᱜᱟᱱᱚᱜ ᱢᱟ᱾ ᱱᱚᱜᱼᱚᱭ, ᱟᱨ ᱱᱚᱰᱮ ᱫᱚ ᱛᱟᱵᱚᱱ ᱱᱚᱝᱠᱟ ᱜᱮ ᱛᱟᱦᱮᱱᱟ᱾ ᱱᱚᱜᱼᱚᱭ ᱱᱚᱰᱮ ᱢᱟᱭᱤᱠ, ᱢᱟᱱᱮ ᱥᱟᱣᱩᱱᱰ ᱵᱚᱠᱥ ᱠᱚ ᱫᱚᱦᱚ ᱟᱠᱟᱫᱟ, ᱚᱱᱟᱛᱮ ᱥᱚᱠᱛᱚ ᱥᱟᱰᱮ ᱠᱟᱱᱟ᱾ ᱟᱨ ᱱᱚᱛᱮ ᱠᱚᱫᱚ ᱛᱟᱵᱚᱱ ᱱᱚᱜᱼᱚ ᱱᱚᱝᱠᱟ ᱡᱷᱩᱞᱟᱹᱭ ᱫᱟᱠᱚ ᱜᱮ ᱱᱟᱦᱟᱜ ᱡᱳᱨ ᱟᱬᱜᱚ ᱵᱟᱲᱟᱭᱟ᱾ ᱟᱨ ᱞᱟᱛᱟᱨ ᱚᱱᱟ ᱦᱮᱸᱫᱮᱭᱟᱜ ᱡᱚᱫ ᱧᱚᱜᱟ, ᱤᱱᱟᱹᱜ ᱠᱷᱟᱱ ᱜᱮ ᱱᱤᱭᱟᱹ ᱫᱷᱟᱣ ᱫᱚ᱾ ᱟᱨ ᱠᱩᱞᱦᱤ ᱢᱟ ᱠᱩᱞᱦᱤ, ᱟᱥᱟᱲ ᱫᱤᱱ ᱞᱮᱠᱟ ᱫᱤᱱ ᱜᱮ ᱞᱚᱥᱚᱫᱚᱜᱼᱟ ᱛᱟᱵᱚᱱ᱾ ᱛᱚᱵᱮ ᱚᱱᱟ ᱰᱷᱮᱝᱠᱚᱲ ᱢᱮᱱᱟᱜ ᱥᱮ, ᱱᱚᱜᱼᱚ ᱱᱚᱰᱮ ᱵᱟᱦᱟ ᱵᱩᱴᱟᱹ ᱨᱮ, ᱱᱚᱰᱮ ᱠᱷᱚᱱᱟᱜ ᱫᱟᱜ ᱱᱟᱛᱮ ᱥᱮᱱᱚᱜ ᱠᱟᱱᱟ᱾ ᱱᱚᱜᱼᱚᱭ ᱱᱚᱰᱮ ᱫᱚ ᱥᱤᱛᱩᱝ ᱫᱤᱱ ᱨᱮᱦᱚᱸ ᱱᱚᱝᱠᱟ ᱜᱮ ᱟᱨ ᱡᱟᱹᱯᱩᱫ ᱫᱤᱱ ᱦᱚᱸ ᱱᱚᱝᱠᱟ ᱜᱮ᱾ ᱛᱚ ᱱᱚᱣᱟ ᱛᱟᱵᱚᱱ ᱱᱚᱰᱮ ᱜᱩᱨᱤᱡ ᱢᱟᱲᱟᱝ ᱠᱟᱜ ᱟᱹᱧ, ᱛᱟᱨᱯᱚᱨᱮ ᱱᱟᱦᱟᱜ ᱡᱚᱜ ᱟᱬᱜᱚ ᱠᱟᱛᱮ ᱱᱤᱱᱟᱹᱜ ᱛᱮ ᱨᱚᱦᱚᱲᱚᱜᱼᱟ ᱱᱚᱰᱮ, ᱟᱨ ᱯᱚᱛᱟᱣᱟᱹᱧ ᱱᱟᱦᱟᱜ ᱞᱟᱛᱟᱨ᱾ ᱛᱚ ᱜᱩᱨᱤᱡ ᱞᱮᱜᱮ ᱵᱚᱱ, ᱟᱨᱦᱚᱸ ᱱᱟᱜ ᱠᱚ ᱪᱟᱹᱞᱩ ᱞᱮᱠᱷᱟᱱ ᱟᱨᱦᱚᱸ ᱵᱷᱤᱰᱤᱭᱳ ᱛᱟᱵᱚᱱ ᱵᱟᱹᱧ ᱵᱮᱱᱟᱣ ᱫᱟᱲᱮᱭᱟᱜᱼᱟ ᱱᱟᱦᱟᱜ᱾ ᱛᱚ ᱧᱮᱞ ᱜᱮ ᱪᱮᱫ ᱞᱮᱠᱟ ᱵᱮᱱᱟᱣ᱾ ᱛᱚ ᱵᱟᱲᱜᱮ ᱥᱮᱫ ᱨᱮ ᱵᱷᱩᱸᱰᱤ ᱫᱟᱨᱮ ᱛᱟᱦᱮᱱ ᱛᱟᱦᱮᱸ ᱠᱟᱱᱟ, ᱢᱮᱱᱟᱜᱼᱟ ᱥᱮ ᱵᱟᱝᱟ ᱧᱮᱞ ᱞᱮᱜᱮ ᱵᱚᱱ᱾ ᱟᱨ ᱱᱩᱠᱩ ᱛᱟᱨᱟᱝ ᱯᱮᱭᱟ ᱢᱮᱱᱟᱜ ᱠᱚᱣᱟ ᱢᱟᱛᱨᱚ᱾ ᱱᱩᱭ ᱢᱟ ᱡᱚ ᱟᱠᱟᱱᱟᱭ᱾ ᱱᱚᱜᱼᱚᱭ ᱢᱤᱫᱴᱤᱡ ᱢᱮᱱᱟᱜᱼᱟ, ᱟᱨ ᱚᱱᱮ ᱚᱱᱟ ᱢᱟᱠᱤᱱ ᱵᱟᱦᱟᱜ ᱠᱟᱱᱟ᱾ ᱟᱨ ᱵᱟᱹᱱᱩᱜ ᱟᱹᱱᱤᱡ, ᱪᱟᱵᱟᱭᱮᱱᱟ, ᱡᱚᱛᱚ ᱡᱟᱹᱨᱩᱵ ᱪᱟᱵᱟᱭᱮᱱᱟ᱾ ᱟᱫᱚ ᱱᱚᱣᱟ ᱜᱤᱧ ᱧᱮᱞᱮᱫ ᱛᱟᱦᱮᱱᱚᱜ, ᱦᱩᱱᱟᱹᱝ ᱡᱟᱹᱥᱛᱤ ᱛᱟᱦᱮᱸ ᱠᱚᱜ ᱠᱷᱟᱱ ᱰᱷᱮᱨ ᱫᱷᱟᱨᱟ, ᱚᱱᱟ ᱠᱚᱴᱮᱡ ᱠᱟᱛᱮ ᱦᱩᱱᱟᱹᱝ ᱡᱟᱣᱟ ᱠᱮᱫᱟᱹᱧ᱾ ᱟᱨ ᱛᱮᱦᱮᱧ ᱢᱟᱵᱚᱱ ᱫᱟᱠᱟᱭᱮᱫ ᱫᱚ ᱱᱟᱦᱟᱜ, ᱮᱱᱠᱷᱟᱱ ᱚᱠᱟ, ᱦᱳᱭ, ᱫᱟᱠᱟ ᱦᱤᱞᱳᱜ ᱫᱚ ᱚᱞ ᱫᱚᱠᱚ ᱵᱟᱰᱟᱭ ᱜᱮᱭᱟᱵᱚᱱ᱾ ᱦᱳᱭ, ᱫᱷᱤᱱᱟᱹᱝ ᱡᱮᱠᱷᱟ ᱦᱩᱱᱟᱹᱝ, ᱟᱫᱚ ᱚᱱᱟ ᱡᱮᱠᱷᱟ ᱦᱩᱱᱟᱹᱝ ᱡᱟᱣᱟ ᱠᱟᱹᱫᱟᱹᱧ᱾ ᱟᱨ ᱱᱤᱛᱚᱜ ᱡᱟᱣᱟ ᱠᱟᱜ ᱠᱷᱟᱱ ᱪᱮᱨᱦᱟ ᱚᱞᱚᱜᱼᱟ, ᱚᱱᱟ ᱵᱚᱨᱚᱲᱚᱜᱼᱟ᱾ ᱟᱨ ᱱᱚᱛᱮ ᱢᱟ ᱠᱟᱥᱢᱟᱨ ᱫᱟᱨᱮ ᱠᱚᱦᱚᱸ ᱵᱟᱹᱱᱩᱜ ᱟᱹᱱᱤᱡ᱾ ᱟᱵᱚ ᱵᱩᱨᱩ ᱫᱤᱥᱚᱢ ᱥᱮᱱ ᱫᱚ ᱛᱟᱦᱮᱱ ᱠᱟᱥᱢᱟᱨ ᱫᱟᱨᱮ ᱠᱚ ᱢᱮᱱᱟᱜ ᱫᱚ, ᱮᱱᱠᱷᱟᱱ ᱚᱱᱟ ᱢᱟᱲᱟᱝ ᱦᱤᱞᱳᱜ ᱨᱮ ᱠᱟᱥᱢᱟᱨ ᱥᱟᱠᱟᱢ ᱚᱱᱟ ᱠᱚᱴᱮᱡ ᱛᱷᱩᱞᱩᱜ ᱛᱷᱩᱞᱩᱜ ᱧᱚᱜ ᱠᱟᱛᱮᱱ ᱴᱩᱠᱩᱡ ᱨᱮᱢ ᱡᱟᱣᱟ ᱠᱟᱫᱟᱢ, ᱛᱟᱨᱯᱚᱨᱮ ᱛᱮᱦᱮᱧ ᱛᱮᱫᱚ ᱛᱮᱦᱮᱧ ᱜᱚᱴᱟ ᱫᱤᱱ, ᱦᱚᱞᱟ ᱛᱟᱨᱟᱥᱤᱧ ᱨᱮᱢ ᱡᱟᱣᱟ ᱠᱟᱫᱟ, ᱟᱨ ᱛᱟᱨᱟᱥᱤᱧ ᱜᱚᱴᱟ ᱟᱹᱭᱩᱵ ᱛᱟᱦᱮᱱᱟ, ᱛᱮᱦᱮᱧ ᱜᱚᱴᱟ ᱫᱤᱱ ᱛᱟᱦᱮᱱᱟ, ᱯᱷᱤᱨ ᱛᱟᱨᱟᱥᱤᱧ ᱵᱮᱲᱟ ᱩᱱ ᱡᱚᱦᱚᱜ ᱮᱢ ᱵᱮᱱᱟᱣᱟ ᱵᱟᱦᱟ ᱢᱟ ᱦᱚᱞᱚᱝ ᱮᱨ ᱠᱟᱛᱮᱱ᱾ ᱟᱨ ᱱᱚᱛᱮ ᱢᱟ ᱵᱟᱹᱱᱩᱜ ᱟᱹᱱᱤᱡ ᱪᱮᱫ ᱛᱮ, ᱟᱫᱚ ᱦᱤᱱᱟᱹᱝ ᱢᱮᱱᱮᱫ ᱵᱷᱩᱸᱰᱤ ᱛᱮᱦᱚᱸ ᱜᱟᱱᱚᱜᱼᱟ, ᱵᱷᱩᱸᱰᱤ ᱦᱤᱱᱟᱹᱝ ᱦᱚᱸ ᱛᱟᱦᱮᱸ ᱠᱚᱜ ᱠᱷᱟᱱ ᱰᱷᱮᱨ ᱫᱷᱟᱨᱟ, ᱚᱱᱟ ᱦᱤᱱᱟᱹᱝ ᱠᱚᱴᱮᱡ ᱧᱚᱜ ᱠᱟᱛᱮᱱ ᱚᱱᱟ ᱡᱟᱣᱟ ᱠᱟᱫᱟ ᱦᱤᱱᱟᱹᱝ ᱠᱚᱢ ᱫᱷᱟᱨᱟ, ᱟᱨ ᱫᱩᱣᱟᱹᱨ ᱨᱮ ᱨᱮᱦᱚᱸ ᱦᱤᱱᱟᱹᱝ ᱚᱞ ᱧᱚᱜ ᱠᱟᱜ ᱟᱹᱧ ᱵᱷᱟᱹᱵᱤ ᱞᱮᱫ ᱟᱹᱧ, ᱟᱫᱚ ᱵᱟᱹᱱᱩᱜ ᱟᱹᱱᱤᱡ᱾ ᱟᱨ ᱠᱟᱥᱢᱟᱨ ᱫᱟᱨᱮ ᱦᱚᱸ ᱚᱠᱟᱨᱤᱧ ᱧᱟᱢᱟ? ᱱᱚᱛᱮ ᱢᱟ ᱵᱟᱹᱱᱩᱜ ᱟᱹᱱᱤᱡ᱾ ᱛᱚ ᱟᱹᱰᱤ ᱢᱩᱥᱠᱤᱞ᱾ ᱟᱨ ᱱᱮᱛᱟᱨ ᱢᱟ ᱰᱟᱹᱝᱨᱤ ᱠᱚ ᱵᱟᱝ ᱛᱮ ᱜᱚᱲᱟ ᱫᱩᱣᱟᱹᱨ ᱨᱮ, ᱦᱳᱭ, ᱠᱩᱞᱦᱤ ᱫᱩᱣᱟᱹᱨ ᱠᱷᱚᱱᱟᱜ ᱜᱚᱲᱟ ᱫᱷᱟᱹᱵᱤᱡ, ᱦᱳᱭ, ᱠᱩᱞᱦᱤ ᱫᱩᱣᱟᱹᱨ ᱠᱷᱚᱱ ᱜᱚᱲᱟ ᱫᱷᱟᱹᱵᱤᱡ ᱵᱚᱱ ᱚᱞ ᱫᱚ, ᱛᱚ ᱚᱱᱠᱟ ᱦᱚᱸ ᱵᱟᱵᱚᱱ ᱚᱞᱮᱫᱼᱟ᱾ ᱟᱫᱚ ᱵᱷᱟᱹᱵᱤ ᱞᱮᱫ ᱛᱟᱦᱮᱱᱟᱹᱧ ᱡᱩᱫᱤ ᱦᱩᱱᱟᱹᱝ ᱧᱟᱢ ᱠᱤᱭᱟᱹᱧ, ᱤᱱᱟᱹᱜ ᱡᱤᱞᱤᱧ ᱢᱟ ᱵᱟᱝ ᱥᱚᱢᱵᱷᱚᱵᱚᱜᱼᱟ, ᱢᱟᱱᱮ ᱚᱠᱟᱨᱮᱢ ᱧᱟᱢᱟ ᱠᱩᱞᱦᱤ ᱠᱷᱚᱱᱟᱜ ᱜᱚᱲᱟ ᱫᱷᱟᱹᱵᱤᱡ ᱢᱟ᱾ ᱟᱨ ᱠᱩᱞᱦᱤ ᱨᱮᱜᱮ ᱦᱩᱱᱟᱹᱝ ᱱᱟᱥᱮ ᱚᱞ ᱧᱚᱜ ᱠᱟᱜ ᱠᱷᱟᱱ ᱠᱟᱹᱴᱤᱡ ᱵᱮᱥ ᱫᱷᱟᱨᱟ ᱵᱩᱡᱷᱟᱹᱜᱼᱟ᱾ ᱟᱨ ᱰᱟᱹᱝᱨᱤ ᱠᱚᱦᱚᱸ ᱚᱱᱠᱟ ᱵᱟᱹᱱᱩᱜ ᱠᱚᱣᱟ ᱥᱮ, ᱱᱤᱭᱟᱹ ᱫᱷᱟᱣ ᱚᱱᱠᱟ ᱨᱟᱹᱥᱠᱟᱹ ᱵᱟᱝ ᱵᱩᱡᱷᱟᱹᱜ ᱠᱟᱱᱟ᱾ ᱟᱨ ᱫᱤᱱ ᱠᱟᱞᱚᱢ ᱠᱚᱫᱚ ᱵᱟᱨᱭᱟ ᱯᱮᱭᱟ ᱤᱱᱠᱟᱹ ᱠᱚ ᱛᱟᱦᱮᱸ ᱞᱮᱱ ᱛᱟᱦᱮᱱᱚᱜ, ᱵᱟᱨ ᱟᱨᱟᱬ, ᱯᱮ ᱟᱨᱟᱬ, ᱢᱟᱱᱮ ᱢᱤᱫᱴᱤᱡ ᱚᱲᱟᱜ ᱨᱮ ᱢᱤᱫ ᱟᱨᱟᱬ ᱜᱟᱱ ᱫᱚᱢ ᱧᱟᱢ ᱠᱚ ᱛᱟᱦᱮᱱ, ᱡᱚᱛᱚ ᱦᱚᱲ ᱨᱮᱱ ᱵᱟᱝᱟ, ᱛᱚ ᱟᱵᱚ ᱥᱩᱨ ᱨᱮ ᱵᱟᱨ ᱯᱮ ᱚᱲᱟᱜ ᱨᱮᱠᱚ ᱛᱟᱦᱮᱸ ᱠᱟᱱ ᱛᱟᱦᱮᱱᱟ᱾ ᱛᱚ ᱱᱤᱭᱟᱹ ᱫᱷᱟᱣ ᱵᱟᱹᱱᱩᱜ ᱠᱚᱣᱟ, ᱟᱫᱚ ᱠᱷᱩᱱᱴᱟᱹᱣᱮᱫ ᱠᱚᱣᱟ ᱪᱮ ᱱᱟᱦᱟᱜ ᱠᱚ ᱵᱟᱝᱟ, ᱟᱨ ᱪᱤᱞᱤᱢ ᱠᱷᱩᱱᱴᱟᱹᱣ ᱠᱚᱣᱟ? ᱟᱹᱰᱤ ᱩᱱᱟᱹᱜ ᱨᱟᱹᱥᱠᱟᱹ ᱵᱟᱝ ᱵᱩᱡᱷᱟᱹᱜ ᱠᱟᱱᱟ᱾ ᱛᱚ ᱜᱟᱯᱟ ᱞᱮᱱ ᱜᱮ ᱱᱟᱦᱟᱜ ᱮᱱᱛᱮ ᱞᱟᱛᱟᱨ ᱥᱮᱱ ᱨᱮ ᱢᱮᱱᱟᱜ ᱠᱚᱣᱟ ᱛᱤᱱᱟᱹᱜ ᱜᱟᱱ ᱰᱟᱹᱝᱨᱤ ᱠᱚ, ᱩᱱᱠᱩ ᱠᱚᱜᱮ ᱱᱟᱦᱟᱜ ᱠᱚ ᱠᱷᱩᱱᱴᱟᱹᱣ ᱠᱚ ᱠᱷᱟᱱ ᱩᱱᱠᱩ ᱠᱚᱜᱮ ᱵᱚᱱ ᱪᱩᱢᱟᱹᱲᱟ ᱵᱟᱲᱟ ᱠᱚᱣᱟ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱣᱟ ᱢᱟ ᱦᱚᱞᱟ ᱥᱟᱨᱮᱡ ᱵᱞᱚᱜ ᱠᱟᱱᱟ᱾ ᱟᱨ ᱦᱚᱞᱟ ᱢᱟ ᱚᱱᱮᱧ ᱞᱟᱹᱭᱟᱫ ᱵᱚᱱᱟ, ᱚᱱᱟ ᱢᱟᱭᱤᱠ ᱤᱫᱤ ᱛᱮ ᱛᱟᱵᱚᱱ ᱵᱟᱹᱧ ᱯᱩᱨᱟᱹᱣ ᱫᱟᱲᱮᱭᱟᱜ ᱟᱹᱧ᱾ ᱟᱨ ᱛᱮᱦᱮᱧ ᱫᱚ ᱱᱟᱦᱟᱜ ᱱᱤᱭᱟᱹ ᱱᱟᱥᱮ ᱠᱚ ᱵᱚᱱᱫ ᱧᱚᱜ ᱟᱠᱟᱫ ᱛᱮ ᱱᱚᱰᱮ ᱜᱮᱵᱚᱱ ᱢᱩᱪᱟᱹᱫ ᱠᱟᱜᱼᱟ, ᱵᱟᱠᱷᱟᱱ ᱱᱚᱣᱟ ᱵᱷᱤᱰᱤᱭᱳ ᱢᱩᱪᱟᱹᱫ ᱞᱟᱹᱜᱤᱫ ᱛᱮ ᱟᱨ ᱥᱚᱢᱚᱭ ᱵᱟᱝ ᱧᱟᱢᱚᱜᱼᱟ᱾ ᱥᱚᱢᱚᱭ ᱢᱟ ᱧᱟᱢᱚᱜᱼᱟ, ᱦᱟᱱᱟ ᱥᱟᱰᱮᱭᱟ ᱥᱮ ᱢᱟᱭᱤᱠ, ᱮᱱᱠᱷᱟᱱ ᱪᱮᱫ ᱞᱮᱠᱟᱢ ᱨᱚᱲ ᱵᱟᱝ ᱟᱸᱡᱚᱢᱚᱜᱼᱟ᱾ ᱛᱚ ᱥᱮᱛᱟᱜ ᱥᱮᱛᱟᱜ ᱨᱮᱜᱮ ᱢᱩᱪᱟᱹᱫ ᱠᱟᱜᱼᱟ ᱵᱚᱱ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱟᱨ ᱚᱠᱚᱭ ᱠᱚ ᱛᱟᱵᱚᱱ ᱠᱩᱱᱟᱹᱢᱤ ᱠᱚᱨᱮ ᱪᱮ ᱟᱢᱵᱟᱵᱟᱹᱥᱭᱟᱹ ᱠᱚᱨᱮ ᱯᱮ ᱥᱚᱨᱦᱟᱭᱚᱜ ᱠᱟᱱᱟ, ᱱᱤᱦᱟᱹᱛᱤ ᱠᱚᱢᱮᱱᱴ ᱠᱟᱛᱮ ᱞᱟᱹᱭ ᱯᱮ᱾ ᱟᱞᱮ ᱫᱚ ᱱᱟᱦᱟᱜ ᱟᱢᱵᱟᱵᱟᱹᱥᱭᱟᱹ ᱨᱮᱞᱮ ᱥᱚᱨᱦᱟᱭᱚᱜ ᱠᱟᱱᱟ᱾ ᱛᱚ ᱴᱷᱤᱠ ᱜᱮᱭᱟ, ᱟᱨ ᱱᱚᱰᱮ ᱜᱮ ᱢᱩᱪᱟᱹᱫ ᱠᱟᱜ ᱠᱟᱹᱱᱟᱹᱧ᱾ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱢᱟᱹᱨᱰᱤ ᱪᱮᱛᱟᱱ, ᱢᱟᱹᱨᱰᱤ ᱪᱮᱛᱟᱱ ᱠᱚᱫᱚ ᱠᱟᱰᱟ ᱠᱚ ᱛᱚᱞᱮ᱾